ᱡᱚᱦᱟᱨ᱾ ᱢᱟᱱᱚᱛᱟᱱ ᱟᱨ ᱢᱟᱱᱚᱛᱤᱭᱟᱹ ᱥᱟᱱᱛᱟᱞᱤ ᱯᱟᱹᱨᱥᱤ ᱨᱮᱱ ᱡᱚᱛᱚ ᱥᱟᱱᱛᱟᱞ ᱠᱚ, ᱛᱮᱦᱮᱧ ᱫᱚ Santali Language and Grammar YouTube channel ᱨᱮᱭᱟᱜ ᱮᱛᱚᱦᱚᱵ ᱠᱟᱛᱷᱟ ᱵᱚᱱ ᱟᱸᱡᱚᱢᱟ᱾ ᱱᱚᱣᱟ ᱪᱮᱱᱮᱞ ᱦᱚᱛᱮ ᱛᱮᱜᱮ ᱟᱹᱰᱤ ᱟᱞᱜᱟ ᱛᱮ ᱥᱟᱱᱛᱟᱞᱤ ᱯᱟᱹᱨᱥᱤ ᱟᱨ ᱜᱨᱟᱢᱟᱨ, ᱨᱚᱲ ᱟᱨ ᱚᱞ ᱨᱮᱭᱟᱜ ᱫᱷᱟᱨᱟ ᱵᱚᱱ ᱪᱮᱫᱟ᱾ ᱥᱟᱱᱛᱟᱞᱤ ᱯᱟᱹᱨᱥᱤ ᱨᱚᱲ ᱟᱨ ᱚᱞ ᱛᱮᱜᱮ ᱡᱟᱭᱡᱩᱜᱽ ᱵᱟᱧᱪᱟᱣ ᱵᱚᱱ ᱫᱚᱦᱚ ᱫᱟᱲᱮᱭᱟᱜᱼᱟ᱾ ᱥᱟᱱᱛᱟᱞᱤ ᱯᱟᱹᱨᱥᱤ ᱱᱟᱯᱟᱭ ᱛᱮ ᱟᱵᱚ ᱛᱟᱞᱟᱨᱮ ᱨᱚᱲ ᱟᱨ ᱚᱞ ᱛᱮ ᱵᱟᱧᱪᱟᱣ ᱫᱚᱦᱚᱭ ᱞᱟᱹᱜᱤᱫ ᱛᱮ ᱵᱮᱠᱚᱨᱚᱱ ᱨᱮᱭᱟᱜ ᱫᱷᱟᱨᱟᱛᱮ ᱚᱞᱚᱜ ᱦᱩᱭᱩᱜ ᱛᱟᱵᱚᱱᱟ᱾ ᱱᱤᱛ ᱦᱟᱹᱵᱤᱡ ᱥᱟᱱᱛᱟᱞᱤ ᱟᱠᱷᱚᱨ ᱛᱮᱜᱮ ᱡᱚᱛᱚ ᱠᱷᱚᱱ ᱡᱟᱹᱥᱛᱤ ᱥᱟᱱᱛᱟᱞᱤ ᱯᱩᱛᱷᱤ ᱠᱚ ᱚᱞ ᱟᱠᱟᱱᱟ᱾ ᱥᱟᱱᱛᱟᱞᱤ ᱚᱞᱚᱜ ᱟᱨ ᱯᱟᱲᱦᱟᱣ ᱵᱟᱰᱟᱭᱟᱱ ᱡᱚᱛᱚ ᱠᱚᱜᱮ ᱟᱵᱚᱨᱮᱱ ᱦᱟᱨᱟ ᱨᱟᱠᱟᱵᱚᱜ ᱠᱟᱱ ᱜᱤᱫᱟᱹᱨ ᱯᱤᱫᱟᱹᱨ ᱠᱚ ᱪᱮᱫ ᱟᱠᱚ ᱦᱩᱭᱩᱜ ᱛᱟᱵᱚᱱᱟ᱾ ᱱᱮᱵᱮᱛᱟᱨ ᱡᱟᱹᱥᱛᱤ ᱚᱞᱚᱜ ᱯᱟᱲᱦᱟᱣᱟᱱ ᱟᱨ ᱱᱩᱠᱨᱤᱭᱟᱱ ᱠᱚᱜᱮ ᱤᱱᱴᱟᱨᱱᱮᱴ ᱵᱚᱱ ᱵᱮᱵᱷᱟᱨᱮᱫᱼᱟ᱾ ᱤᱱᱴᱟᱨᱱᱮᱴ ᱨᱮ ᱚᱞᱚᱜ ᱯᱟᱲᱦᱟᱣ ᱥᱟᱶ ᱡᱚᱛᱚ ᱞᱮᱠᱟᱱ ᱥᱤᱠᱷᱱᱟᱹᱛ ᱠᱚᱜᱮ ᱧᱟᱢᱚᱜ ᱠᱟᱱᱟ᱾ ᱟᱹᱰᱤ ᱟᱞᱜᱟᱛᱮ ᱤᱱᱴᱟᱨᱱᱮᱴ ᱫᱟᱨᱟᱭ ᱛᱮ ᱡᱚᱛᱚ ᱠᱚᱴᱷᱮᱱ ᱥᱟᱱᱛᱟᱞᱤ ᱞᱮᱝᱜᱩᱭᱮᱡᱽ, ᱯᱟᱹᱨᱥᱤ ᱚᱠᱟ ᱵᱚᱱ ᱢᱮᱛᱟᱜ ᱠᱟᱱ, ᱟᱨ ᱜᱨᱟᱢᱟᱨ ᱥᱮᱴᱮᱨ ᱟᱨ ᱪᱮᱫ ᱟᱠᱚ ᱵᱟᱠᱷᱨᱟ ᱱᱚᱣᱟ Santali Language and Grammar channel ᱫᱚ ᱵᱮᱱᱟᱣ ᱟᱠᱟᱱᱟ᱾ ᱱᱚᱣᱟ ᱪᱮᱱᱮᱞ ᱨᱮ ᱥᱟᱱᱛᱟᱞᱤ ᱟᱠᱷᱚᱨ, ᱯᱟᱹᱨᱥᱤ, ᱜᱨᱟᱢᱟᱨ ᱟᱨ ᱰᱤᱠᱥᱚᱱᱟᱨᱤ ᱞᱟᱹᱜᱤᱫ ᱵᱷᱤᱰᱤᱭᱳ ᱠᱚ ᱮᱢ ᱤᱫᱤᱜᱼᱟ᱾ ᱡᱚᱛᱚ ᱠᱚ ᱵᱷᱤᱰᱤᱭᱳ ᱧᱮᱞ ᱠᱟᱛᱮ ᱪᱮᱫ ᱛᱟᱵᱚᱱ ᱯᱮ, ᱠᱚᱢᱮᱱᱴᱥ ᱵᱚᱠᱥ ᱨᱮ ᱠᱩᱠᱞᱤ ᱠᱚ ᱚᱞ ᱛᱟᱵᱚᱱ ᱯᱮ᱾ ᱱᱚᱣᱟ ᱵᱷᱤᱰᱤᱭᱳ ᱴᱤᱭᱩᱴᱳᱨᱤᱭᱟᱞ ᱨᱮᱭᱟᱜ ᱵᱟᱲᱟᱭ ᱡᱚᱝ ᱠᱟᱛᱷᱟ ᱠᱚ, ᱥᱟᱱᱛᱟᱞ ᱜᱤᱨᱟᱹᱵᱟᱹᱥᱤ, ᱥᱟᱱᱛᱟᱞᱤ ᱯᱟᱹᱨᱥᱤ, ᱥᱟᱱᱛᱟᱞᱤ ᱜᱨᱟᱢᱟᱨ ᱟᱨ ᱰᱤᱠᱥᱚᱱᱟᱨᱤ, ᱪᱮᱦᱟᱣᱱᱟ ᱥᱟᱸᱫᱮᱥ ᱟᱨ ᱦᱚᱲ ᱠᱟᱹᱛᱩᱠ, ᱢᱟᱱᱚᱛᱟᱱ ᱠᱚᱣᱟᱜ ᱠᱩᱠᱞᱤ ᱨᱮᱭᱟᱜ ᱨᱚᱲ ᱨᱩᱣᱟᱹᱲ᱾